ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ᱾ ᱛᱚᱵᱮ ᱥᱟᱹᱜᱩᱱ ᱫᱟᱨᱟᱢ ᱱᱚᱣᱟ ᱵᱷᱤᱰᱤᱭᱳ ᱛᱮ ᱛᱟᱵᱚ᱾ ᱟᱨ ᱱᱤᱛᱚᱝ ᱫᱚ ᱟᱵᱚ ᱫᱚ ᱢᱮᱱᱟᱜ ᱵᱚᱱᱟ ᱱᱚᱛᱮ ᱵᱟᱹᱫᱽ ᱥᱮᱫ ᱵᱚ ᱦᱮᱡ ᱟᱠᱟᱱᱟ᱾ ᱱᱚᱜᱼᱚᱭ ᱛᱟᱵᱚ ᱧᱮᱞ ᱢᱟ, ᱟᱨ ᱟᱵᱚ ᱩᱢᱩᱞ ᱟᱠᱟᱱᱟ ᱵᱚ ᱱᱚᱜᱼᱚᱭ ᱠᱟᱹᱣᱦᱟᱹ ᱫᱟᱨᱮ ᱵᱩᱴᱟᱹ ᱨᱮ᱾ ᱟᱨ ᱱᱚᱛᱮ ᱯᱟᱹᱪᱷᱞᱟᱹ ᱥᱮᱫ ᱡᱟᱦᱟᱸ ᱵᱟᱵᱚ ᱧᱮᱞᱮᱫᱼᱟ ᱪᱮ, ᱱᱚᱜᱼᱚᱭ ᱫᱟᱨᱮ ᱠᱚᱵᱚ ᱱᱟᱥᱮᱱᱟᱜ ᱵᱚ ᱢᱟᱜ ᱵᱟᱲᱟ ᱧᱚᱜ ᱟᱠᱟᱜᱼᱟ, ᱰᱟᱹᱨ ᱠᱚᱵᱚ ᱦᱮᱥᱮ ᱟᱠᱟᱜᱼᱟ᱾ ᱦᱳᱭ, ᱟᱵᱚ ᱵᱚ ᱦᱮᱥᱮ ᱟᱠᱟᱜᱼᱟ ᱢᱟᱱᱮ ᱫᱚ ᱪᱮᱫ, ᱟᱵᱚ ᱵᱚ ᱦᱮᱥᱮ ᱦᱚᱪᱚ ᱟᱠᱟᱫ ᱠᱚᱣᱟ᱾ ᱠᱟᱹᱢᱤ ᱠᱚᱲᱟ ᱠᱚ ᱛᱟᱦᱮᱸ ᱠᱟᱱᱟ, ᱮᱱᱟᱝ ᱠᱚ ᱢᱟᱜ ᱤᱫᱤ ᱵᱟᱲᱟ, ᱢᱟᱜ ᱦᱮᱥᱮ ᱵᱟᱲᱟ ᱠᱮᱜᱼᱟ ᱠᱚ᱾ ᱟᱫᱚ ᱱᱤᱛᱚᱝ ᱢᱟ ᱱᱟᱦᱟᱜ ᱫᱟᱜ ᱫᱤᱱ ᱥᱮᱴᱮᱨᱚᱜᱼᱟ, ᱡᱩᱱ ᱛᱟᱭᱚᱢ ᱛᱮᱠᱷᱟᱱ ᱢᱟ ᱵᱟᱹᱫᱽ ᱵᱟᱹᱭᱦᱟᱹᱲ ᱠᱚ ᱱᱟᱦᱟᱜ ᱚᱫᱟᱜᱼᱟ, ᱞᱟᱞᱮ ᱪᱟᱯᱮᱜᱼᱟ᱾ ᱢᱮᱱᱫᱚ ᱱᱚᱣᱟ ᱠᱚᱢᱟ ᱮᱠᱮᱱ ᱵᱟᱹᱫᱽ ᱠᱟᱱᱟ ᱪᱮ, ᱟᱨ ᱟᱵᱚ ᱢᱟ ᱥᱟᱦᱟᱱ ᱫᱚᱨᱠᱟᱨ ᱱᱟᱦᱟᱜ᱾ ᱮᱱᱠᱷᱟᱱ ᱚᱱᱟ ᱵᱟᱹᱫᱽ ᱵᱟᱹᱭᱦᱟᱹᱲ ᱠᱚᱨᱮ, ᱱᱚᱣᱟ ᱠᱚᱨᱮ ᱮᱨᱚᱜ ᱟᱹᱣᱨᱤ ᱢᱟᱲᱟᱝ ᱨᱮᱜᱮ ᱟᱵᱚ ᱥᱟᱦᱟᱱ ᱱᱚᱰᱮ ᱵᱚ ᱤᱫᱤ ᱠᱟᱜ ᱠᱟᱱᱟ᱾ ᱱᱚᱣᱟ ᱠᱟᱹᱣᱦᱟᱹ ᱫᱟᱨᱮ ᱠᱟᱱᱟ, ᱱᱚᱣᱟ ᱫᱚ ᱱᱟᱦᱟᱜ ᱢᱟᱜ ᱴᱷᱩᱲᱜᱩ ᱟᱠᱟᱜᱼᱟ ᱵᱚᱱ, ᱱᱚᱜᱼᱚᱭ ᱵᱚᱱ ᱧᱮᱞᱮᱜᱼᱟ᱾ ᱟᱨ ᱱᱚᱣᱟ ᱯᱟᱥᱴᱟ ᱨᱮᱦᱚᱸ ᱟᱨᱦᱚᱸ ᱠᱟᱹᱣᱦᱟᱹ ᱫᱟᱨᱮ ᱢᱮᱱᱟᱜ ᱜᱮᱭᱟ᱾ ᱱᱚᱜᱼᱚᱭ ᱠᱟᱹᱣᱦᱟᱹ ᱫᱟᱨᱮ ᱩᱢᱩᱞ ᱨᱮᱜᱮ ᱢᱮᱱᱟᱜ ᱵᱚᱱᱟ᱾ ᱟᱨ ᱱᱚᱣᱟ ᱫᱚ ᱢᱤᱫᱴᱤᱡ ᱵᱟᱹᱫᱽ ᱟᱲᱮ ᱠᱟᱱᱟ, ᱵᱟᱹᱫᱽ ᱟᱲᱮ ᱨᱮ ᱠᱟᱹᱣᱦᱟᱹ ᱵᱚ ᱨᱚᱦᱚᱭ ᱞᱮᱫ ᱛᱟᱦᱮᱸᱫ᱾ ᱟᱨ ᱵᱚᱭᱦᱟ, ᱵᱟᱲᱟᱭ ᱠᱟᱜ ᱯᱮ, ᱱᱚᱣᱟ ᱠᱟᱹᱣᱦᱟᱹ ᱫᱟᱨᱮ ᱫᱚ ᱱᱤᱡᱮ ᱤᱧ ᱜᱤᱧ ᱨᱚᱦᱚᱭ ᱞᱮᱫ ᱛᱟᱦᱮᱸᱫ ᱥᱮᱫᱟᱭ ᱜᱤᱫᱽᱨᱟᱹ ᱡᱚᱦᱚᱜ, ᱯᱟᱠᱷᱟ ᱯᱟᱹᱠᱷᱤ 25-30 ᱵᱚᱪᱷᱚᱨ ᱢᱟᱲᱟᱝ ᱨᱮᱭᱟᱜ ᱠᱟᱛᱷᱟ ᱠᱟᱱᱟ᱾ ᱟᱨ ᱚᱱᱟ ᱯᱟᱹᱪᱷᱞᱟᱹ ᱨᱮ ᱦᱟᱱᱮ ᱟᱠᱟᱥ ᱫᱟᱨᱮ ᱧᱮᱞᱚᱜ ᱠᱟᱱᱟ ᱯᱟᱹᱪᱷᱞᱟᱹ ᱨᱮ, ᱚᱱᱟ ᱠᱚᱦᱚᱸ ᱟᱵᱚ ᱜᱮᱵᱚ ᱨᱚᱦᱚᱭ ᱞᱮᱫ ᱛᱟᱦᱮᱸᱫ ᱜᱤᱫᱽᱨᱟᱹ ᱡᱚᱦᱚᱜ᱾ ᱚᱱᱟ ᱠᱚᱨᱮ ᱟᱠᱟᱥ ᱫᱚ ᱵᱟᱝᱟ, ᱯᱚᱴᱟᱥ ᱫᱟᱨᱮ ᱠᱟᱱᱟ᱾ ᱟᱠᱟᱥ ᱫᱟᱨᱮ ᱠᱚ ᱛᱟᱦᱮᱸ ᱠᱟᱱᱟ, ᱚᱱᱟ ᱠᱚᱦᱚᱸ ᱨᱚᱦᱚᱭ ᱞᱮᱱ ᱛᱟᱦᱮᱸᱫ᱾ ᱚᱱᱟ ᱠᱚᱫᱚ ᱫᱤᱱ ᱠᱟᱞᱚᱢ ᱵᱚ ᱢᱟᱜ ᱵᱟᱲᱟ ᱦᱚᱪᱚ ᱠᱮᱜᱼᱟ᱾ ᱟᱫᱚ ᱱᱮᱥ ᱱᱚᱣᱟ ᱠᱟᱹᱣᱦᱟᱹ ᱫᱟᱨᱮ ᱱᱚᱜᱼᱚᱭ ᱰᱟᱹᱨ ᱠᱚᱵᱚ ᱢᱟᱜ ᱤᱭᱟᱹ ᱠᱮᱜᱼᱟ ᱥᱟᱦᱟᱱ ᱵᱟᱠᱷᱨᱟ᱾ ᱠᱟᱹᱣᱦᱟᱹ ᱢᱟᱵᱚ ᱵᱟᱰᱟᱭ ᱜᱮᱭᱟ ᱱᱟᱦᱟᱜ, ᱱᱮᱥ ᱵᱚ ᱢᱟᱜ ᱠᱮᱜᱼᱟ, ᱠᱟᱞᱚᱢ ᱠᱷᱟᱱ ᱜᱮ ᱟᱨᱦᱚᱸ ᱟᱹᱰᱤ ᱡᱳᱨ ᱪᱟᱸᱫᱮᱲᱚᱜᱼᱟ, ᱢᱮᱱᱫᱚ ᱟᱹᱰᱤ ᱡᱳᱨ ᱰᱟᱹᱨ ᱚᱰᱚᱠᱚᱜᱼᱟ᱾ ᱟᱨ 4-5 ᱥᱮᱨᱢᱟ ᱛᱟᱭᱚᱢ ᱠᱷᱟᱱ ᱜᱮ ᱟᱨᱦᱚᱸ ᱚᱱᱟ ᱠᱚᱦᱚᱸ ᱥᱟᱦᱟᱱ ᱜᱟᱱᱚᱜᱼᱟ᱾ ᱚᱱᱟᱛᱮ ᱱᱚᱝᱠᱟ ᱢᱟᱜ ᱴᱩᱸᱜᱟᱹᱣ ᱤᱫᱤ ᱵᱟᱲᱟ ᱠᱟᱜ ᱠᱟᱱᱟᱞᱮ ᱟᱨ ᱥᱟᱦᱟᱱ ᱦᱚᱸ ᱱᱚᱛᱮ ᱫᱚᱨᱠᱟᱨᱚᱜᱼᱟ᱾ ᱟᱨ ᱱᱚᱣᱟ ᱠᱚᱛᱮ ᱜᱮᱵᱚ ᱥᱟᱦᱟᱱᱚᱜ ᱠᱟᱱᱟ᱾ ᱛᱚ ᱛᱮᱦᱮᱧ ᱦᱮᱡ ᱦᱩᱭ ᱟᱠᱟᱱᱟ ᱱᱚᱛᱮ ᱧᱮᱞ ᱵᱟᱲᱟ᱾ ᱮᱱᱟᱝ ᱢᱟ ᱢᱟᱢᱟᱜ ᱠᱚᱲᱟ ᱠᱚᱧ ᱢᱮᱛᱟᱫ ᱠᱚ ᱛᱟᱦᱮᱸᱫ, ᱢᱟᱜᱽ ᱯᱮ ᱛᱟᱵᱚ᱾ ᱟᱨ ᱤᱧ ᱢᱟᱧ ᱦᱮᱡ ᱚᱲᱟᱜ ᱤᱧ ᱪᱟᱞᱟᱣᱮᱱᱟ, ᱛᱚ ᱛᱤᱱᱟᱹᱜ ᱠᱚ ᱢᱟᱜ ᱟᱠᱟᱫ ᱵᱟᱠᱚ ᱢᱟᱜ ᱟᱠᱟᱫ ᱚᱱᱟ ᱧᱮᱧᱮᱞ ᱦᱮᱡ ᱦᱩᱭ ᱟᱠᱟᱱᱟ᱾ ᱛᱚ ᱱᱚᱛᱮ ᱨᱮ ᱵᱟᱹᱵᱩ ᱟᱡ ᱟᱭᱳ ᱦᱚᱸᱭ ᱫᱩᱲᱩᱵ ᱟᱠᱟᱱᱟ ᱱᱚᱛᱮ ᱨᱮ, ᱩᱱᱤ ᱥᱟᱶ ᱜᱮᱞᱤᱧ ᱦᱮᱡ ᱟᱠᱟᱱᱟ᱾ ᱧᱮᱞ ᱵᱟᱲᱟ ᱤᱫᱤ ᱠᱮᱜᱼᱟ ᱞᱤᱧ᱾ ᱟᱨ ᱱᱤᱛᱚᱝ ᱱᱟᱦᱟᱜ ᱫᱷᱤᱱᱟᱹᱝ ᱟᱹᱭᱩᱵ ᱦᱮᱡ ᱦᱩᱭᱩᱜᱼᱟ, ᱰᱟᱹᱨ ᱠᱚ ᱱᱟᱥᱮ ᱠᱷᱟᱹᱸᱰᱭᱟᱹ ᱵᱟᱲᱟ ᱦᱩᱭᱩᱜᱼᱟ, ᱴᱨᱟᱠᱴᱚᱨ ᱛᱮ ᱫᱷᱤᱱᱟᱹᱝ ᱤᱫᱤ ᱦᱩᱭᱩᱜᱼᱟ᱾ ᱟᱫᱚ ᱱᱮᱥᱟᱜ ᱫᱟᱜ ᱫᱤᱱᱟᱜ ᱥᱟᱦᱟᱱ ᱫᱚ ᱱᱚᱣᱟ ᱠᱚᱛᱮ ᱜᱮ ᱪᱚᱲᱟᱣ ᱦᱩᱭᱩᱜᱼᱟ᱾ ᱟᱨ ᱚᱱᱟ ᱯᱟᱹᱪᱷᱞᱟᱹ ᱨᱮ ᱡᱟᱦᱟᱸ ᱵᱚᱱ ᱧᱮᱞᱮᱜᱼᱟ, ᱵᱟᱭ ᱫᱷᱚᱨᱟᱜ ᱠᱟᱱᱟ, ᱚᱱᱛᱮ ᱨᱮᱫᱚ ᱢᱤᱫᱴᱤᱡ ᱯᱩᱠᱷᱨᱤ ᱢᱮᱱᱟᱜᱼᱟ᱾ ᱱᱚᱣᱟ ᱯᱤᱪᱷᱞᱟᱹ ᱯᱟᱥᱴᱟ ᱨᱮ ᱛᱟᱞᱟ ᱜᱟᱹᱰᱭᱟᱹ ᱠᱚ ᱢᱮᱛᱟᱜᱟᱜᱼᱟ ᱱᱚᱣᱟ ᱫᱚ ᱟᱞᱮ ᱫᱚ᱾ ᱟᱨ ᱱᱚᱣᱟ ᱠᱚ ᱱᱟᱦᱟᱜ, ᱱᱚᱣᱟ ᱵᱟᱹᱫᱽ ᱠᱚᱦᱚᱸ ᱱᱟᱦᱟᱜ, ᱱᱚᱣᱟ ᱠᱚ ᱱᱟᱥᱮ ᱜᱟᱵᱷᱟᱫᱟᱨᱟ ᱵᱟᱹᱫᱽ ᱠᱟᱱᱟ, ᱱᱟᱥᱮ ᱫᱟᱜ ᱠᱮᱫ ᱠᱷᱟᱱ ᱜᱮ ᱱᱚᱣᱟ ᱠᱚ ᱫᱟᱜ ᱦᱚᱸ ᱥᱟᱨᱥᱟᱜᱼᱟ, ᱮᱱᱠᱷᱟᱱ ᱦᱟᱸᱜ ᱱᱚᱣᱟ ᱠᱚᱨᱮ ᱦᱚᱸ ᱱᱟᱦᱟᱜ ᱮᱨᱚᱜ ᱟᱠᱚ᱾ ᱥᱮᱫᱟᱭ ᱫᱚ ᱱᱚᱣᱟ ᱠᱚᱫᱚ ᱱᱤᱛᱚᱝ ᱫᱚ ᱦᱩᱱᱟᱹᱝ ᱮᱨ ᱠᱚᱜᱼᱟ, ᱟᱫᱚ ᱱᱮᱛᱟᱨ ᱢᱟ ᱟᱹᱰᱤ ᱞᱚᱜᱚᱱ ᱦᱩᱲᱩ ᱦᱚᱸ ᱦᱟᱨᱟᱜ ᱠᱟᱱᱟ, ᱮᱱᱠᱷᱟᱱ ᱢᱟᱲᱟᱝ ᱨᱮᱦᱚᱸ ᱵᱟᱵᱚ ᱮᱨᱮᱜᱼᱟ᱾ ᱯᱟᱞᱮᱱ ᱜᱚᱴᱟ ᱫᱤᱥᱚᱢ ᱜᱮ ᱚᱱᱠᱟ᱾ ᱟᱫᱚ ᱚᱱᱟ ᱠᱚᱛᱮ ᱱᱚᱣᱟ ᱠᱚᱫᱚ ᱵᱟᱝ ᱮᱨ ᱟᱠᱟᱱᱟ, ᱵᱟᱝᱠᱷᱟᱱ ᱱᱚᱣᱟ ᱠᱚᱫᱚ ᱮᱨᱚᱜ ᱚᱠᱛᱚ ᱠᱚᱫᱚ ᱥᱮᱴᱮᱨ ᱪᱟᱵᱟ ᱟᱠᱟᱱᱟ᱾ ᱚᱱᱟᱛᱮ ᱚᱱᱟ ᱵᱷᱟᱹᱵᱤ ᱵᱟᱲᱟ ᱦᱩᱭᱩᱜ ᱠᱟᱱᱟ, ᱱᱚᱣᱟ ᱮᱨ ᱢᱟᱲᱟᱝ ᱨᱮᱜᱮ ᱱᱚᱣᱟ ᱰᱟᱹᱨ ᱠᱚ ᱥᱟᱦᱟᱱ ᱠᱚᱦᱚᱸ ᱤᱫᱤ ᱦᱩᱭᱩᱜᱼᱟ, ᱱᱚᱰᱮ ᱴᱨᱟᱠᱴᱚᱨ ᱱᱟᱦᱟᱜ ᱞᱟᱜᱟᱣ ᱦᱩᱭᱩᱜᱼᱟ᱾ ᱟᱪᱪᱷᱟ, ᱴᱷᱤᱠ ᱜᱮᱭᱟ, ᱤᱱᱠᱟᱹ ᱫᱷᱟᱨᱟ ᱜᱮᱵᱚ ᱜᱟᱯᱟᱞ ᱢᱟᱨᱟᱜᱼᱟ ᱱᱤᱛᱚᱝ ᱫᱚ᱾ ᱱᱤᱛᱚᱝ ᱯᱟᱠᱟᱯᱟᱠᱤ ᱥᱟᱹᱨᱫᱤ ᱥᱤᱛᱩᱝ 12ᱴᱟ ᱞᱮᱠᱟ ᱱᱟᱦᱟᱜ ᱦᱩᱭᱩᱜ ᱠᱟᱱᱟ, 12ᱴᱟ ᱞᱮᱠᱟ ᱦᱮᱡ ᱦᱩᱭ ᱟᱠᱟᱱᱟ ᱧᱮᱧᱮᱞ ᱜᱮ, ᱧᱮᱞ ᱵᱟᱲᱟ ᱦᱩᱭᱮᱱᱟ᱾ ᱟᱫᱚ ᱱᱤᱛᱚᱝ ᱵᱚ ᱨᱩᱣᱟᱹᱲ ᱠᱟᱱᱟ, ᱫᱷᱤᱱᱟᱹᱝ ᱱᱟᱦᱟᱜ ᱵᱚ ᱦᱤᱡᱩᱜᱼᱟ᱾ ᱠᱷᱟᱹᱸᱰᱭᱟᱹ ᱵᱟᱲᱟ ᱧᱚᱜᱟ ᱱᱟᱦᱟᱜ ᱵᱚ, ᱟᱨ ᱴᱨᱟᱠᱴᱚᱨ ᱛᱮᱵᱚ ᱤᱫᱤᱭᱟ᱾ ᱴᱷᱤᱠ ᱜᱮᱭᱟ, ᱛᱮᱦᱮᱧ ᱫᱚ ᱤᱱᱠᱟᱹ ᱫᱷᱟᱨᱟ ᱜᱮᱵᱚ ᱜᱟᱯᱟᱞ ᱢᱟᱨᱟᱜᱼᱟ᱾ ᱢᱟ, ᱟᱨ ᱢᱤᱫ ᱫᱤᱱ ᱟᱨ ᱢᱤᱫᱴᱤᱡ ᱱᱟᱣᱟ ᱵᱷᱤᱰᱤᱭᱳ ᱨᱮ ᱱᱟᱦᱟᱜ ᱵᱚ ᱧᱟᱯᱟᱢᱟ᱾ ᱢᱟ ᱛᱚᱵᱮ ᱢᱩᱪᱟᱹᱫ ᱨᱮ ᱟᱯᱮ ᱥᱟᱱᱟᱢ ᱠᱚ ᱡᱚᱦᱟᱨ ᱜᱮ᱾ ᱛᱚ ᱚᱱᱟ ᱢᱟᱲᱟᱝ ᱨᱮ ᱟᱯᱮ ᱠᱚ ᱟᱨᱦᱚᱸ ᱢᱤᱫ ᱠᱟᱛᱷᱟ ᱞᱟᱹᱞᱟᱹᱭ ᱤᱧ ᱦᱤᱲᱤᱧ ᱠᱮᱜᱼᱟ᱾ ᱵᱚᱭᱦᱟ ᱠᱚ, ᱟᱹᱰᱤ ᱯᱩᱦᱩ ᱥᱤᱛᱩᱝ ᱠᱟᱱᱟ ᱛᱟᱵᱚ᱾ ᱵᱚᱭᱦᱟ ᱠᱚ, ᱟᱹᱰᱤ ᱯᱩᱦᱩ ᱥᱤᱛᱩᱝ ᱠᱟᱱᱟ ᱛᱟᱵᱚ᱾ ᱱᱚᱣᱟ ᱥᱤᱛᱩᱝ ᱨᱮ ᱟᱹᱛᱷᱟᱹᱣᱲᱤ ᱟᱞᱚᱯᱮ ᱫᱟᱬᱟᱱᱟ᱾ ᱡᱩᱫᱤ ᱦᱚᱸ ᱯᱮ ᱪᱟᱞᱟᱜ ᱠᱟᱱ ᱜᱮᱭᱟ, ᱱᱤᱦᱟᱹᱛᱤ ᱠᱟᱹᱢᱤ ᱠᱚ ᱯᱟᱲᱟᱜᱼᱟ᱾ ᱥᱟᱶᱛᱮ ᱪᱟᱛᱚᱢ ᱫᱚ ᱤᱫᱤ ᱛᱚᱨᱟ ᱠᱟᱜ ᱯᱮ, ᱵᱳᱛᱚᱞ ᱫᱟᱜ ᱠᱚ, ᱟᱨ ᱠᱟᱴᱟ ᱨᱮ ᱪᱚᱯᱚᱞ ᱠᱚᱫᱚ ᱦᱚᱨᱚᱜ ᱠᱟᱜ ᱯᱮ᱾ ᱟᱨ ᱱᱤᱦᱟᱹᱛᱤ ᱮᱢᱟᱨᱡᱮᱱᱥᱤ ᱠᱟᱹᱢᱤ ᱵᱟᱭ ᱯᱟᱲᱟᱜ ᱠᱷᱟᱱ ᱫᱚ ᱟᱞᱚᱯᱮ ᱪᱟᱞᱟᱜᱼᱟ᱾ ᱥᱤᱛᱩᱝ ᱵᱮᱲᱟ ᱫᱚ ᱟᱨᱟᱢ ᱨᱮ ᱛᱟᱦᱮᱸ ᱠᱚᱜ ᱯᱮ᱾ ᱟᱨ ᱟᱹᱭᱩᱵ ᱵᱮᱲᱟ ᱩᱛᱟᱹᱨ ᱪᱟᱞᱟᱜ ᱯᱮ᱾ ᱪᱮᱫ ᱮᱢ ᱢᱮᱱᱮᱫ ᱛᱟᱦᱮᱸᱫ? ᱜᱟᱢᱪᱷᱟ ᱠᱚ ᱥᱟᱶᱛᱮ ᱜᱟᱢᱪᱷᱟ ᱠᱚ᱾ ᱟᱨ ᱟᱹᱞᱤᱧ ᱫᱚ ᱱᱩᱭ ᱛᱟᱞᱟᱭ ᱴᱩᱴᱩᱨᱤ ᱟᱠᱟᱱᱟ, ᱥᱤᱛᱩᱝ ᱠᱟᱱᱟ᱾ ᱚᱲᱟᱜ ᱠᱷᱚᱱ ᱫᱚ ᱟᱹᱰᱤ ᱫᱚ ᱵᱟᱭ ᱥᱟᱺᱜᱤᱧᱟ, ᱮᱱ ᱨᱮᱦᱚᱸ ᱴᱩᱴᱨᱤ ᱟᱠᱟᱱᱟᱭ᱾ ᱟᱨ ᱱᱚᱜᱼᱚᱭ ᱪᱟᱛᱚᱢ ᱠᱚᱦᱚᱸ ᱞᱤᱧ ᱟᱹᱜᱩ ᱟᱠᱟᱫ ᱜᱮᱭᱟ᱾ ᱱᱚᱜᱼᱚᱭ ᱠᱚ ᱚᱱᱛᱮ ᱨᱮ ᱟᱹᱞᱤᱧ ᱢᱟ ᱠᱚᱨᱟᱣ ᱪᱟᱛᱚᱢ ᱠᱚᱞᱤᱧ ᱟᱹᱜᱩ ᱟᱠᱟᱫ, ᱵᱟᱭ ᱧᱮᱞ ᱧᱟᱢᱚᱜ ᱠᱟᱱᱟ ᱱᱚᱣᱟ ᱠᱚᱨᱮ᱾ ᱪᱟᱛᱚᱢ ᱠᱚᱫᱚ ᱟᱹᱜᱩ ᱦᱩᱭ ᱟᱠᱟᱱᱟ, ᱟᱫᱷᱟ ᱠᱤᱞᱳᱢᱤᱴᱟᱨ ᱦᱚᱸ ᱵᱟᱭ ᱦᱩᱭᱩᱜᱼᱟ ᱚᱲᱟᱜ ᱠᱷᱚᱱ, ᱢᱮᱱᱠᱷᱟᱱ ᱮᱱ ᱨᱮᱦᱚᱸ ᱪᱟᱛᱚᱢ ᱠᱚ ᱟᱹᱜᱩ ᱛᱚᱨᱟ ᱦᱩᱭ ᱟᱠᱟᱱᱟ᱾ ᱪᱤᱠᱟᱹᱛᱮ ᱱᱤᱛᱚᱝ ᱥᱟᱹᱨᱫᱤ ᱥᱤᱛᱩᱝ 12ᱴᱟ ᱯᱟᱠᱟᱯᱟᱠᱤ ᱦᱩᱭᱩᱜ ᱠᱟᱱᱟ ᱪᱮ᱾ ᱴᱷᱤᱠ ᱜᱮᱭᱟ, ᱚᱱᱮ ᱚᱱᱠᱟ ᱛᱟᱵᱚ ᱡᱚᱛᱚ ᱦᱚᱲ ᱥᱤᱛᱩᱝ ᱠᱷᱚᱱ ᱵᱟᱧᱪᱟᱣ ᱨᱮ ᱛᱟᱦᱮᱸ ᱠᱚᱜ ᱯᱮ, ᱱᱟᱯᱟᱭ ᱨᱮ ᱛᱟᱦᱮᱸ ᱠᱚᱜ ᱯᱮ, ᱥᱤᱛᱩᱝ ᱵᱮᱲᱟ ᱩᱢᱩᱞ ᱨᱮ ᱛᱟᱦᱮᱸ ᱠᱚᱜ ᱯᱮ᱾ ᱱᱤᱦᱟᱹᱛᱤ ᱠᱟᱹᱢᱤ ᱵᱟᱭ ᱯᱟᱲᱟᱜ ᱠᱷᱟᱱ ᱟᱞᱚᱯᱮ ᱠᱟᱹᱢᱤᱭᱟ, ᱠᱟᱹᱢᱤ ᱦᱚᱸ ᱨᱮᱥᱴ ᱯᱮ ᱟᱨ ᱱᱟᱯᱟᱭ ᱨᱮ ᱛᱟᱦᱮᱸ ᱠᱚᱜ ᱯᱮ᱾ ᱢᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮᱵᱚ ᱢᱩᱪᱟᱹᱫᱟ᱾ ᱵᱤᱫᱟᱹᱭ ᱵᱮᱲᱟ ᱨᱮ ᱟᱨ ᱫᱚᱲᱦᱟ ᱟᱯᱮ ᱠᱚᱧ ᱡᱚᱦᱟᱨ ᱟᱯᱮ ᱠᱟᱱᱟ᱾ ᱢᱟ ᱛᱚᱵᱮ, ᱡᱚᱦᱟᱨ ᱜᱮ᱾